ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱥᱚᱜ ᱟᱞᱮ ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱥᱟᱱᱛᱟᱲᱤ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱵᱤᱥᱣᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱟᱨ ᱱᱤᱭᱟᱹ ᱥᱮᱨᱮᱧ ᱫᱚᱠᱤᱱ ᱥᱮᱨᱮᱧ ᱠᱮᱫᱟ ᱥᱩᱞᱮᱠᱷᱟ ᱢᱩᱨᱢᱩ ᱟᱨ ᱯᱚᱫᱽᱢᱟᱵᱚᱛᱤ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱠᱚᱞᱯᱚᱱᱟ ᱢᱩᱨᱢᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱮᱱ ᱟᱠᱟᱫᱟᱭ ᱡᱮ ᱫᱨᱤᱲᱚ ᱥᱚᱝᱠᱚᱞᱯᱚ ᱟᱨ ᱠᱚᱴᱷᱳᱨ ᱯᱚᱨᱤᱥᱨᱚᱢ ᱛᱟᱞᱟᱛᱮ ᱛᱤᱨᱞᱟᱹ ᱠᱚ ᱛᱮᱦᱮᱧ ᱡᱷᱚᱛᱚᱢ ᱠᱷᱮᱛᱨᱮ ᱨᱮ ᱠᱚ ᱞᱟᱦᱟ ᱪᱟᱞᱟᱜ ᱠᱟᱱᱟ᱾ ᱠᱚᱲᱟ ᱜᱤᱫᱽᱨᱟᱹ ᱟᱨ ᱥᱮ ᱵᱟᱝᱠᱷᱟᱱ ᱠᱩᱲᱤ ᱜᱤᱫᱽᱨᱟᱹ ᱵᱟᱱᱟᱨ ᱜᱮ ᱡᱤᱭᱚᱱ ᱨᱮ ᱞᱟᱦᱟ ᱤᱫᱤ ᱩᱫᱽᱜᱟᱹᱣ ᱜᱮ ᱥᱟᱶᱛᱟ ᱨᱮᱱᱟᱜ ᱫᱟᱭᱤᱛᱛᱚ ᱫᱚ, ᱟᱨ ᱚᱱᱟ ᱛᱟᱞᱟ ᱛᱮᱜᱮ ᱫᱤᱥᱚᱢ ᱛᱚᱨᱟᱣ ᱨᱟᱠᱟᱵ ᱨᱮ ᱞᱟᱦᱟ ᱥᱮᱱ ᱫᱟᱲᱮᱭᱟᱜᱼᱟ᱾ ᱛᱮᱦᱮᱧ ᱪᱚᱱᱰᱤᱜᱚᱲ ᱨᱮ ᱯᱟᱧᱡᱟᱵᱽ ᱤᱧᱡᱤᱱᱤᱭᱟᱨᱤᱝ ᱠᱚᱞᱮᱡᱟᱜ 52 ᱛᱚᱢᱚ ᱥᱚᱢᱟᱵᱚᱨᱛᱚᱱ ᱟᱨ ᱥᱮᱨᱢᱟ ᱯᱩᱨᱟᱹᱣ ᱵᱟᱠᱷᱨᱟ ᱛᱮᱱᱟᱜ ᱥᱟᱯᱲᱟᱣ ᱟᱠᱷᱲᱟ ᱨᱮ ᱩᱱᱤ ᱟᱡᱟᱜ ᱞᱮᱠᱪᱟᱨ ᱨᱮ ᱱᱚᱣᱟᱭ ᱥᱚᱫᱚᱨ ᱟᱠᱟᱫᱟ᱾ ᱱᱚᱣᱟ ᱞᱟᱦᱟ ᱩᱱᱤ ᱫᱚ ᱪᱚᱱᱰᱤᱜᱚᱲ ᱥᱚᱪᱤᱵᱟᱞᱚᱭᱟᱜ ᱱᱟᱣᱟᱱ ᱛᱮᱭᱟᱨ ᱟᱠᱟᱱ ᱵᱷᱚᱵᱚᱱᱮ ᱩᱰᱟᱹᱣ ᱥᱟᱹᱜᱩᱱ ᱟᱠᱟᱫᱟ᱾ ᱠᱮᱱᱫᱨᱤᱭᱚ ᱥᱚᱨᱠᱟᱨ ᱫᱚ ᱫᱤᱱᱟᱹᱢ ᱞᱟᱹᱜᱤᱢᱟᱱᱟᱜ ᱡᱤᱱᱤᱥ ᱯᱟᱹᱛᱤ ᱠᱚᱨᱮᱱᱟᱜ ᱜᱚᱱᱚᱝ ᱵᱟᱹᱲᱛᱤᱜ ᱠᱟᱱ ᱫᱤᱥᱟᱹᱛᱮ ᱫᱤᱥᱚᱢ ᱨᱮᱭᱟᱜ ᱡᱷᱚᱛᱚᱢ ICDS ᱠᱮᱱᱫᱨᱚ, ᱯᱨᱟᱛᱷᱚᱢᱤᱠ ᱟᱨ ᱩᱪᱪᱚ ᱯᱨᱟᱛᱷᱚᱢᱤᱠ ᱥᱛᱚᱨ ᱨᱮᱱ ᱯᱟᱹᱴᱷᱩᱣᱟᱹ ᱠᱚᱣᱟᱜ ᱢᱤᱰ ᱰᱮ ᱢᱤᱞ ᱞᱟᱹᱜᱤᱫ ᱛᱮ ᱵᱟᱠᱷᱨᱟ ᱦᱩᱸᱰᱟᱹᱭ ᱵᱟᱹᱲᱛᱤ ᱟᱠᱟᱫᱟ᱾ ᱠᱮᱱᱫᱨᱤᱭᱚ ᱥᱤᱠᱠᱷᱟ ᱢᱚᱱᱛᱨᱚᱠ ᱠᱷᱚᱱ ᱡᱟᱹᱨᱤ ᱟᱠᱟᱱ ᱢᱤᱫ ᱦᱩᱠᱩᱢ ᱨᱮ ᱯᱨᱚᱫᱷᱟᱱ ᱢᱚᱱᱛᱨᱤ ᱯᱳᱥᱚᱱ ᱯᱟᱱᱛᱷᱟ ᱨᱮ ᱛᱚᱸᱜᱮ ᱠᱟᱹᱣᱰᱤ ᱥᱮᱨᱢᱟ ᱨᱮ ᱞᱟᱹᱜᱤᱫ ᱛᱮ ᱱᱚᱣᱟ ᱠᱷᱟᱛ ᱨᱮ ᱵᱟᱠᱷᱨᱟ ᱥᱟᱭᱠᱟᱲᱟ 9.6 ᱦᱟᱹᱴᱤᱧ ᱵᱟᱹᱲᱛᱤ ᱟᱠᱟᱱᱟ ᱢᱮᱱᱛᱮ ᱥᱚᱫᱚᱨ ᱟᱠᱟᱱᱟ᱾ ᱛᱚᱸᱜᱮ ᱥᱮᱨᱢᱟ ᱨᱮᱭᱟᱜ ᱫᱟᱨᱟᱠᱟᱱ ᱰᱤᱥᱮᱢᱵᱚᱨ ᱪᱟᱸᱫᱳ ᱨᱮ 3000 ᱚᱜᱽᱱᱤᱵᱤᱨ ᱠᱚᱣᱟᱜ ᱯᱨᱟᱛᱷᱚᱢᱤᱠ ᱛᱟᱹᱞᱤᱢ ᱮᱢᱚᱜ ᱮᱛᱚᱦᱚᱵᱚᱜᱼᱟ᱾ ᱫᱟᱨᱟᱠᱟᱱ ᱥᱮᱨᱢᱟ ᱥᱮᱫ ᱛᱮ ᱱᱚᱣᱟ ᱞᱮᱠᱷᱟ ᱫᱚ ᱟᱨᱦᱚᱸ ᱵᱟᱲᱦᱟᱣᱚᱜᱼᱟ᱾ ᱵᱷᱟᱨᱚᱛᱤᱭᱚ ᱵᱟᱭᱩ ᱥᱮᱱᱟ ᱟᱜ 90 ᱥᱮᱨᱢᱟ ᱯᱩᱨᱟᱹᱣ ᱟᱠᱷᱲᱟ ᱨᱮ ᱦᱚᱞᱟᱱᱚᱜ ᱵᱟᱦᱤᱱᱤ ᱨᱮᱱ ᱯᱨᱚᱫᱷᱟᱱ ᱮᱭᱟᱨ ᱪᱤᱯ ᱢᱟᱨᱥᱟᱞ ᱵᱤᱵᱮᱠ ᱨᱟᱭ ᱪᱳᱣᱫᱷᱩᱨᱤ ᱢᱮᱱ ᱟᱠᱟᱫᱟᱭ, ᱫᱟᱨᱟᱠᱟᱱ ᱥᱮᱨᱢᱟ ᱠᱷᱚᱱ ᱛᱤᱨᱞᱟᱹ ᱚᱜᱽᱱᱤᱵᱤᱨ ᱠᱚᱦᱚᱸ ᱥᱟᱹᱢᱤᱞ ᱠᱟᱠᱚ ᱵᱤᱥᱚᱭ ᱨᱮ ᱯᱚᱨᱤᱠᱚᱞᱯᱚᱱᱟ ᱦᱩᱭᱩᱜ ᱠᱟᱱᱟ᱾ ᱠᱮᱱᱫᱨᱚ ᱫᱚ ᱵᱤᱢᱟᱱ ᱵᱟᱦᱤᱱᱤ ᱞᱟᱹᱜᱤᱫ ᱛᱮ ᱚᱥᱛᱨᱚ ᱵᱮᱵᱚᱥᱛᱷᱟᱯᱚᱱᱟ ᱥᱟᱠᱷᱟ ᱵᱮᱨᱮᱫ ᱨᱮᱱᱟᱜ ᱯᱨᱚᱥᱛᱟᱵ ᱨᱮ ᱦᱮᱸᱥᱟᱭ ᱮ ᱮᱢ ᱟᱠᱟᱫᱟ᱾ ᱱᱚᱣᱟ ᱵᱮᱵᱚᱥᱛᱷᱟᱯᱚᱱᱟ ᱨᱮ ᱵᱤᱢᱟᱱ ᱵᱟᱦᱤᱱᱤᱭᱟᱜ ᱡᱷᱚᱛᱚᱢ ᱥᱟᱡᱽ ᱥᱚᱨᱚᱧᱡᱟᱢ ᱢᱤᱫ ᱪᱟᱛᱚᱢ ᱞᱟᱛᱟᱨ ᱨᱮ ᱫᱚᱦᱚᱜᱼᱟ᱾ ᱱᱚᱣᱟ ᱟᱣᱛᱟ ᱨᱮ ᱵᱷᱩᱢᱤ ᱠᱷᱚᱱ ᱵᱷᱩᱢᱤ ᱠᱷᱮᱯᱚᱱᱟᱥᱛᱨᱚ, ᱵᱷᱩᱢᱤ ᱠᱷᱚᱱ ᱵᱟᱭᱩ ᱠᱷᱮᱯᱚᱱᱟᱥᱛᱨᱚ, ᱫᱩᱨᱚᱥᱚᱧᱪᱟᱨ ᱥᱟᱢᱵᱲᱟᱣ, ᱮᱭᱟᱨᱠᱨᱟᱯᱴ ᱥᱟᱶᱛᱮ ᱞᱟᱹᱲᱦᱟᱹᱭ ᱨᱮ ᱵᱮᱣᱦᱟᱨᱚᱜ ᱡᱷᱚᱛᱚᱢ ᱞᱮᱠᱟᱱ ᱥᱚᱨᱚᱧᱡᱟᱢ ᱯᱚᱨᱤᱪᱟᱞᱚᱱᱟ ᱠᱚᱨᱟᱣ ᱜᱟᱱᱚᱜᱼᱟ᱾ ᱫᱤᱥᱚᱢ ᱡᱟᱠᱟᱛ ᱨᱮ ᱛᱮᱦᱮᱧ ᱦᱚᱡᱨᱚᱛ ᱢᱚᱦᱚᱢᱢᱚᱫ ᱟᱜ ᱡᱟᱱᱟᱢ ᱢᱟᱦᱟ ᱢᱤᱞᱟᱫ ᱩᱱ ᱱᱚᱵᱤ ᱯᱟᱞᱟᱣᱚᱜ ᱠᱟᱱᱟ᱾ ᱛᱩᱲᱩᱠ ᱜᱟᱛᱟᱠ ᱨᱤᱱ ᱢᱟᱱᱣᱟ ᱠᱚ ᱱᱚᱣᱟ ᱢᱟᱦᱟ ᱫᱚ ᱡᱚᱛᱷᱟᱛ ᱢᱟᱹᱱ ᱛᱟᱞᱟ ᱛᱮᱠᱚ ᱯᱟᱞᱟᱣᱮᱫ ᱠᱟᱱᱟ᱾ ᱱᱚᱣᱟ ᱫᱤᱥᱟᱹᱛᱮ ᱡᱩᱫᱟᱹ ᱡᱩᱫᱟᱹ ᱢᱚᱥᱡᱤᱫ ᱨᱮ ᱵᱤᱥᱮᱥ ᱯᱨᱟᱨᱛᱷᱚᱱᱟ ᱟᱠᱷᱲᱟ ᱥᱟᱯᱲᱟᱣ ᱞᱮᱱ ᱛᱟᱦᱮᱸᱭᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ, ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱠᱚ ᱢᱚᱦᱚᱢ ᱱᱚᱵᱤᱭᱟᱜ ᱡᱟᱱᱟᱢ ᱢᱟᱦᱟ ᱞᱟᱥᱟᱲᱦᱮᱫ ᱛᱮ ᱫᱤᱥᱩᱣᱟᱹ ᱠᱚ ᱛᱷᱩᱢ ᱟᱥᱤᱥ ᱠᱚ ᱪᱟᱞ ᱟᱠᱟᱣᱟᱫ ᱠᱚᱣᱟ᱾ ᱛᱮᱦᱮᱧ ᱫᱚ ᱠᱚᱡᱟᱜᱚᱨᱤ ᱞᱚᱠᱠᱷᱤ ᱯᱩᱡᱟᱹ, ᱥᱳᱵᱷᱟᱜᱽᱜᱚ, ᱥᱚᱢᱨᱤᱫᱷᱤ ᱟᱨ ᱫᱷᱚᱱ ᱫᱩᱨᱤᱵᱽ ᱨᱮᱱ ᱫᱮᱵᱤ ᱞᱚᱠᱠᱷᱤᱭᱟᱜ ᱯᱩᱡᱟᱹ ᱨᱮᱱᱟᱜ ᱟᱭᱳᱡᱚᱱ ᱠᱚᱨᱟᱣ ᱟᱠᱟᱱᱟ᱾ ᱜᱚᱴᱟ ᱫᱤᱥᱚᱢ ᱥᱟᱶᱛᱮ ᱱᱚᱣᱟ ᱯᱚᱱᱚᱛ ᱨᱮᱦᱚᱸ ᱯᱚᱨᱤᱵᱟᱨᱟᱜ ᱢᱚᱝᱜᱚᱞ ᱠᱟᱢᱚᱱᱟ ᱨᱮ ᱚᱲᱟᱜ ᱠᱚᱨᱟᱣ ᱟᱠᱟᱱᱟ᱾ ᱯᱚᱱᱚᱛ ᱨᱮ ᱰᱮᱝᱜᱤ ᱟᱡᱟᱨ ᱠᱮᱨᱢᱮᱛᱮ ᱵᱟᱹᱲᱛᱤ ᱟᱠᱟ ᱜᱮ ᱦᱮᱱᱟᱜ ᱟᱠᱟᱫᱟ᱾ ᱥᱟᱥᱛᱷᱚ ᱵᱷᱚᱵᱚᱱᱟᱜ ᱮᱢ ᱛᱚᱛᱛᱷᱚ ᱞᱮᱠᱟᱨᱮ ᱢᱟᱦᱫᱮᱨᱚᱜ ᱯᱚᱱᱚᱛ ᱨᱮ ᱰᱮᱝᱜᱤ ᱛᱮ ᱢᱳᱴ 978 ᱡᱚᱱᱟ ᱠᱚ ᱞᱚᱦᱚᱡᱩᱨᱤ ᱟᱠᱟᱱᱟ᱾ ᱥᱚᱨᱠᱟᱨᱤ ᱦᱟᱥᱯᱟᱛᱟᱞ ᱠᱚᱨᱮ ᱪᱤᱠᱤᱛᱥᱟ ᱪᱟᱞᱟᱜ ᱠᱟᱱ ᱛᱟᱠᱚᱣᱟ ᱚᱱᱠᱟᱱ ᱨᱩᱜᱤᱭᱟᱜ ᱞᱮᱠᱷᱟ 806 ᱡᱚᱱᱟ᱾ ᱯᱚᱱᱚᱛ ᱨᱮᱱ ᱥᱟᱥᱛᱷᱚ ᱚᱫᱷᱤᱠᱚᱨᱛᱟ ᱥᱤᱫᱽᱫᱷᱟᱨᱛᱷᱚ ᱱᱤᱭᱳᱜᱤ ᱥᱚᱫᱚᱨ ᱟᱠᱟᱫᱟᱭ, ᱰᱮᱝᱜᱤ ᱯᱚᱨᱤᱥᱛᱷᱤᱛᱤ ᱪᱮᱛᱟᱱ ᱨᱮ ᱥᱟᱨᱟ ᱜᱷᱟᱹᱲᱤᱡ ᱜᱮ ᱢᱮᱫ ᱞᱩᱛᱩᱨ ᱫᱚᱦᱚᱜ ᱠᱟᱱᱟ᱾ ᱯᱟᱨᱟᱵᱽ ᱢᱩᱫᱽ ᱨᱮᱦᱚᱸ ᱯᱚᱱᱚᱛ ᱨᱮ ᱫᱤᱱᱟᱹᱢ ᱠᱚᱨᱳᱱᱟ ᱞᱚᱦᱚᱡᱩᱨᱤ ᱵᱮᱥ ᱠᱤᱪᱷᱩᱴᱟ ᱵᱟᱹᱲᱛᱤ ᱟᱠᱟᱱᱟ᱾ ᱯᱚᱱᱚᱛ ᱥᱟᱥᱛᱷᱚ ᱫᱚᱯᱛᱚᱨᱟᱜ ᱦᱚᱞᱟ ᱥᱤᱸᱜᱟᱹᱲ ᱨᱮᱱᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ 243 ᱡᱚᱱᱟ ᱠᱚ ᱞᱚᱦᱚᱡᱩᱨᱤ ᱟᱠᱟᱱᱟ᱾ ᱫᱤᱱᱟᱹᱢ ᱞᱚᱦᱚᱡᱩᱨᱤ ᱦᱟᱨ ᱟᱹᱰᱤ ᱜᱮ ᱵᱟᱹᱲᱛᱤ ᱠᱟᱛᱮ 4.1 ᱢᱤᱫ ᱦᱟᱹᱴᱤᱧ ᱦᱩᱭ ᱟᱠᱟᱱᱟ᱾ 24 ᱴᱟᱲᱟᱝ ᱨᱮ ᱢᱤᱫ ᱡᱚᱱᱟᱭ ᱜᱚᱡ ᱟᱠᱟᱱᱟ, ᱵᱮᱥ ᱟᱠᱟᱱᱟ ᱠᱚ 305 ᱡᱚᱱᱟ᱾ ᱩᱛᱛᱚᱨ ᱯᱨᱚᱫᱮᱥ ᱨᱮᱭᱟᱜ ᱵᱟᱦᱨᱟᱭᱤᱪ ᱨᱮ ᱢᱤᱞᱟᱫ ᱩᱱ ᱱᱚᱵᱤ ᱨᱮᱱᱟᱜ ᱥᱳᱵᱷᱟ ᱡᱟᱛᱨᱟ ᱨᱮ ᱚᱠᱛᱮ ᱠᱟᱨᱮᱱᱴ ᱥᱚᱠ ᱛᱮ ᱢᱚᱬᱮ ᱡᱚᱱᱟ ᱠᱚ ᱜᱚᱡ ᱮᱱᱟ᱾ ᱢᱮᱲᱦᱮᱫ ᱨᱮᱱᱟᱜ ᱞᱟᱹᱴᱷᱤ ᱱᱤᱭᱟᱹᱛᱮ ᱢᱤᱪᱷᱤᱞ ᱚᱠᱛᱮ ᱚᱱᱟ ᱫᱚ ᱦᱟᱭ ᱴᱮᱱᱥᱚᱱ ᱵᱤᱡᱽᱞᱤ ᱥᱮᱱᱚᱜ ᱞᱟᱭᱤᱱ ᱡᱚᱴᱮᱫ ᱮᱱ ᱠᱷᱟᱱ ᱱᱚᱣᱟ ᱵᱮᱜᱷᱚᱴᱚᱱ ᱫᱚ ᱜᱷᱚᱴᱟᱣ ᱟᱠᱟᱱᱟ᱾ ᱱᱚᱣᱟ ᱵᱮᱜᱷᱚᱴᱚᱱ ᱨᱮ ᱢᱩᱠᱷᱭᱟᱹ ᱢᱚᱱᱛᱨᱤ ᱡᱳᱜᱤ ᱟᱫᱤᱛᱭᱚᱱᱟᱛᱷ ᱜᱟᱹᱦᱤᱨ ᱫᱩᱠ ᱥᱚᱫᱚᱨ ᱠᱟᱛᱮ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱠᱚ ᱦᱚᱢᱚᱨ ᱦᱟᱞᱟᱝ ᱮ ᱥᱚᱫᱚᱨ ᱟᱠᱟᱣᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱮ ᱢᱟᱦᱟ ᱨᱮᱱᱟᱜ ᱥᱟᱸᱜᱷᱟᱨ ᱨᱮ ᱛᱮᱦᱮᱧ ᱜᱩᱡᱽᱨᱟᱴ ᱨᱮ ᱥᱮᱱᱚᱜ ᱨᱮᱱᱟᱜ ᱠᱟᱛᱷᱟ ᱛᱟᱦᱮᱸ ᱠᱟᱱ ᱛᱟᱭᱟ᱾ ᱚᱱᱟ ᱛᱟᱭᱚᱢ ᱢᱮᱭᱟᱝᱚᱜ ᱢᱚᱫᱽᱫᱷᱚ ᱯᱨᱚᱫᱮᱥ ᱮ ᱥᱟᱸᱜᱷᱟᱨᱟ᱾ ᱩᱱᱤ ᱫᱚ ᱜᱩᱡᱽᱨᱟᱴ ᱨᱮ 14,500 ᱠᱟᱨᱳᱲ ᱴᱟᱠᱟ ᱨᱮᱱᱟᱜ ᱟᱭᱢᱟ ᱩᱛᱱᱟᱹᱣ ᱟᱱᱟᱜ ᱯᱟᱱᱛᱷᱟ ᱨᱮᱱᱟᱜ ᱮ ᱩᱰᱷᱟᱹᱣ ᱥᱟᱹᱜᱩᱱᱟ᱾ ᱨᱟᱸᱪᱤ ᱨᱮ ᱫᱚᱥᱟᱨ ᱢᱤᱫ ᱢᱟᱦᱟᱨᱤ ᱢᱮᱪ ᱨᱮ ᱛᱮᱦᱮᱧ ᱛᱟᱨᱟᱥᱤᱧ 5 ᱴᱟᱲᱟᱝ 10 ᱴᱤᱲᱤᱡ ᱨᱮ ᱵᱷᱟᱨᱚᱛ ᱵᱤᱨᱩᱫᱽ ᱨᱮ ᱫᱚᱠᱷᱤᱱ ᱟᱯᱷᱨᱤᱠᱟ ᱫᱚ 49 ᱳᱵᱷᱟᱨ 2 ᱵᱚᱞ ᱨᱮ ᱛᱩᱨᱩᱭ ᱩᱭᱠᱮᱴ ᱯᱩᱪᱩᱡ 276 ᱠᱚ ᱨᱟᱱ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱱᱤᱛᱚᱜ ᱫᱚ ᱟᱸᱡᱚᱢ ᱯᱮ ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱮᱢᱤᱞᱤ ᱦᱮᱢᱵᱨᱚᱢ᱾ ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱮᱢᱤᱞᱤ ᱦᱮᱢᱵᱨᱚᱢ᱾ ᱱᱤᱛᱚᱜ ᱫᱚ ᱟᱸᱡᱚᱢ ᱯᱮ ᱛᱷᱩᱛᱤ᱾ ᱥᱟᱶᱦᱮᱫ ᱪᱟᱨᱪᱟ ᱩᱛᱱᱟᱹᱣ ᱨᱮ ᱯᱟᱛᱷᱟᱢ ᱠᱚᱨᱮᱱᱟᱜ ᱮᱱᱮᱢ᱾ ᱱᱤᱭᱟᱹ ᱵᱟᱵᱚᱛ ᱛᱮ ᱛᱷᱩᱛᱤᱭᱮᱫᱟ ᱚᱱᱚᱞ ᱦᱮᱢᱵᱨᱚᱢ᱾ ᱥᱟᱱᱛᱟᱲᱤ ᱥᱟᱶᱦᱮᱫ ᱛᱚᱨᱟᱣ ᱨᱟᱠᱟᱵ ᱨᱮ ᱯᱟᱛᱷᱟᱢ ᱠᱚᱨᱮᱱᱟᱜ ᱮᱱᱮᱢ᱾ ᱟᱫᱚ ᱛᱚᱨᱟᱣ ᱨᱟᱠᱟᱵ ᱥᱮ ᱦᱟᱨᱟ ᱵᱩᱨᱩᱜ ᱠᱟᱛᱷᱟ ᱥᱟᱶ ᱡᱚᱛᱚᱱ ᱡᱚᱜᱟᱣ ᱠᱟᱛᱷᱟ ᱫᱚ ᱡᱚᱯᱲᱟᱣ ᱜᱮᱭᱟ᱾ ᱡᱚᱛᱚᱱ ᱡᱚᱜᱟᱣ ᱵᱮᱜᱚᱨ ᱫᱷᱟᱹᱨᱛᱤ ᱨᱮᱱᱟᱜ ᱱᱟᱱᱟ ᱦᱩᱱᱟᱹᱨ ᱵᱮᱱᱮᱜᱟᱨ ᱵᱳᱭᱥᱤᱥᱴᱚ ᱦᱚᱸ ᱡᱤᱭᱟᱹᱲ ᱵᱟᱝ ᱛᱟᱦᱮᱱᱟ᱾ ᱱᱚᱝᱠᱟ ᱠᱟᱛᱮ ᱜᱮ ᱫᱷᱟᱹᱨᱛᱤ ᱠᱷᱚᱱ ᱟᱫ ᱟᱠᱟᱱᱟ ᱟᱭᱢᱟ ᱯᱟᱹᱨᱥᱤ, ᱞᱟᱠᱪᱟᱨ, ᱥᱚᱵᱷᱚᱛᱟ ᱮᱢᱟᱱ᱾ ᱟᱫ ᱟᱠᱟᱱᱟ ᱠᱚ ᱟᱹᱰᱤ ᱞᱮᱠᱟᱱ ᱡᱤᱵᱽ ᱡᱤᱭᱟᱹᱞᱤ᱾ ᱪᱟᱵᱟ ᱨᱮ ᱪᱟᱵᱟᱣ ᱟᱠᱟᱱᱟ ᱟᱹᱰᱤ ᱞᱮᱠᱟᱱ ᱫᱟᱨᱮ ᱱᱟᱹᱲᱤ᱾ ᱟᱫᱚᱜ ᱦᱚᱨ ᱛᱮᱭ ᱪᱟᱪᱚ ᱞᱮᱱᱟ ᱥᱟᱱᱛᱟᱲᱤ ᱯᱟᱹᱨᱥᱤ ᱦᱚᱸ᱾ ᱵᱷᱟᱥᱟᱵᱤᱫ ᱟᱪᱟᱨᱡᱚ ᱥᱩᱱᱤᱛᱤ ᱠᱩᱢᱟᱨ ᱪᱮᱴᱟᱨᱡᱤ 1920 ᱥᱟᱞ ᱨᱮ ᱢᱤᱫ ᱥᱚᱵᱷᱟ ᱨᱮᱭ ᱞᱟᱹᱭ ᱞᱮᱫᱟ ᱡᱮ ᱠᱩᱞᱜᱩᱥᱴᱷᱤ ᱨᱮᱱᱟᱜ ᱯᱟᱹᱨᱥᱤ ᱛᱮ ᱨᱚᱨᱚᱲ ᱦᱚᱲ ᱠᱚ ᱡᱟᱦᱟᱸ ᱦᱟᱨ ᱛᱮ ᱟᱨᱡᱚ ᱵᱷᱟᱥᱟ ᱠᱚᱠᱚ ᱟᱯᱱᱟᱨ ᱮᱫᱟ, ᱚᱱᱟ ᱡᱩᱫᱤ ᱵᱟᱹᱡᱟᱹᱭ ᱛᱟᱦᱮᱱᱟ, ᱛᱟᱦᱞᱮ ᱠᱷᱟᱱ 100 ᱵᱟᱝᱠᱷᱟᱱ 150 ᱥᱮᱨᱢᱟ ᱛᱮᱜᱮ ᱠᱩᱞᱜᱩᱥᱴᱷᱤ ᱨᱮᱱᱟᱜ ᱯᱟᱹᱨᱥᱤ ᱠᱚᱫᱚ ᱟᱫᱚᱜᱼᱟ᱾ ᱠᱟᱛᱷᱟ ᱫᱚ ᱟᱹᱰᱤ ᱜᱟᱱ ᱜᱮ ᱥᱟᱹᱨᱤ ᱟᱠᱟᱱ ᱛᱟᱭᱟ, ᱢᱮᱱᱠᱷᱟᱱ ᱥᱟᱱᱛᱟᱲᱤ ᱯᱟᱹᱨᱥᱤ ᱵᱤᱫᱟᱹᱞ ᱨᱮᱫᱚ ᱱᱚᱣᱟ ᱠᱟᱛᱷᱟ ᱵᱟᱝ ᱡᱚᱣᱟᱣ ᱟᱠᱟᱱ ᱛᱟᱭᱟ᱾ ᱥᱟᱱᱛᱟᱲᱤ ᱯᱟᱹᱨᱥᱤ ᱱᱤᱛ ᱞᱤᱠ ᱞᱤᱠ ᱦᱟᱨᱟᱜ ᱠᱟᱱᱟ᱾ ᱥᱟᱶᱦᱮᱫ ᱵᱟᱜᱟᱱ ᱨᱮ ᱢᱤᱫ ᱰᱚᱸᱰᱮᱠᱮᱢ ᱡᱤᱨᱟᱹᱣ ᱞᱮᱱᱠᱷᱟᱱ ᱦᱟᱢᱟᱞ ᱢᱚᱱᱮ ᱦᱚᱸ ᱨᱟᱣᱟᱞ ᱜᱚᱫᱚᱜᱼᱟ᱾ ᱡᱷᱤᱠ ᱡᱷᱚᱞ ᱡᱤᱣᱤ ᱨᱮᱦᱚᱸ ᱡᱩᱰᱟᱹᱥᱤ ᱟᱲᱟᱝ ᱟᱸᱡᱚᱢᱚᱜᱼᱟ᱾ ᱡᱷᱟᱵᱟᱨᱟᱞᱤ ᱰᱟᱹᱨ ᱞᱮᱠᱟ ᱛᱟᱨᱥᱮᱜ ᱠᱟᱱᱟ ᱥᱟᱱᱛᱟᱲᱤ ᱥᱟᱶᱦᱮᱫ᱾ ᱢᱮᱱᱠᱷᱟᱱ ᱥᱟᱶᱦᱮᱫ ᱦᱟᱨᱟ ᱵᱩᱨᱩᱭ ᱥᱮ ᱡᱚᱛᱚᱱ ᱡᱚᱜᱟᱣ ᱨᱮᱫᱚ ᱚᱠᱚᱭᱮ ᱛᱟᱦᱮᱸ ᱠᱟᱱᱟ? ᱚᱠᱚᱭᱟᱜ ᱮᱱᱮᱢ ᱫᱚ ᱵᱟᱝ ᱦᱤᱲᱤᱧᱚᱜᱼᱟ? ᱢᱤᱫ ᱠᱟᱛᱷᱟ ᱛᱮ ᱞᱟᱹᱭ ᱞᱮᱠᱷᱟᱱ, ᱯᱟᱛᱷᱟᱢ ᱠᱚᱨᱮᱱᱟᱜ ᱮᱱᱮᱢ ᱫᱚ ᱦᱤᱲᱤᱧ ᱛᱮᱦᱚᱸ ᱵᱟᱝ ᱦᱤᱲᱤᱧᱚᱜᱼᱟ᱾ ᱥᱟᱶᱦᱮᱫ ᱨᱮᱭᱟᱜ ᱱᱟᱜᱟᱢ ᱨᱮ ᱡᱩᱜᱽ ᱡᱩᱜᱽ ᱥᱚᱱᱟ ᱟᱠᱷᱚᱨ ᱛᱮᱜᱮ ᱚᱞ ᱛᱟᱦᱮᱱᱟ᱾ ᱯᱟᱛᱷᱟᱢ ᱨᱮᱱᱟᱜ ᱠᱟᱹᱢᱤ ᱠᱚᱫᱚ ᱱᱚᱝᱠᱟ ᱞᱮᱠᱟ ᱦᱟᱹᱴᱤᱧ ᱜᱟᱱᱚᱜᱼᱟ᱾ ᱢᱤᱫ ᱫᱚ ᱚᱱᱚᱞᱤᱭᱟᱹ, ᱚᱱᱚᱬᱦᱤᱭᱟᱹᱭ ᱛᱮᱭᱟᱨ ᱠᱚᱣᱟ᱾ ᱫᱚᱥᱟᱨ ᱫᱚ ᱯᱟᱹᱴᱷᱩᱣᱟᱹᱭ ᱛᱮᱭᱟᱨ ᱠᱚᱣᱟ᱾ ᱛᱮᱥᱟᱨ ᱫᱚ ᱚᱱᱚᱞᱤᱭᱟᱹ ᱟᱨ ᱯᱟᱹᱴᱷᱩᱣᱟᱹ ᱠᱚ ᱥᱤᱵᱤᱞ ᱥᱟᱹᱜᱟᱹᱭ ᱛᱮᱭ ᱛᱚᱯᱚᱞ ᱢᱤᱫ ᱠᱚᱣᱟ᱾ ᱯᱩᱱᱟᱜ ᱫᱚ ᱥᱟᱶᱛᱟ ᱰᱟᱹᱦᱤ ᱨᱮ ᱯᱟᱹᱨᱥᱤ ᱥᱟᱶᱦᱮᱫ ᱫᱩᱞᱟᱹᱲ ᱨᱮᱱᱟᱜ ᱤᱛᱟᱹᱭ ᱮᱨᱟ᱾ ᱢᱮᱱ ᱜᱟᱱᱚᱜᱼᱟ, ᱥᱟᱶᱦᱮᱫ ᱨᱮ ᱟᱸᱫᱳᱲ ᱮ ᱥᱤᱨᱡᱟᱹᱣᱟ᱾ ᱯᱟᱛᱷᱟᱢ ᱫᱚ ᱥᱟᱶᱦᱮᱫ ᱟᱸᱫᱳᱲ ᱨᱮᱭᱟᱜ ᱢᱤᱫ ᱢᱟᱨᱟᱝ ᱥᱟᱯᱟᱵ ᱠᱟᱱᱟ᱾ ᱧᱮᱞ ᱞᱮᱜᱮ ᱵᱚ, ᱪᱮᱫ ᱞᱮᱠᱟᱨᱮ ᱚᱱᱚᱞᱤᱭᱟᱹ ᱚᱱᱚᱬᱦᱤᱭᱟᱹᱭ ᱛᱮᱭᱟᱨᱮᱫ ᱠᱚᱣᱟ᱾ ᱯᱟᱛᱷᱟᱢ ᱫᱚ ᱱᱟᱱᱟ ᱦᱩᱱᱟᱹᱨ ᱥᱟᱡᱽᱛᱮ, ᱢᱮᱱᱮᱠ ᱚᱱᱚᱞ, ᱚᱱᱚᱬᱦᱮ, ᱥᱮᱨᱮᱧ, ᱠᱩᱫᱩᱢ, ᱠᱟᱹᱦᱱᱤ, ᱜᱟᱭᱟᱱ, ᱦᱩᱰᱤᱧ ᱜᱚᱞᱯᱚ, ᱞᱟᱸᱫᱟ ᱦᱟᱹᱴᱤᱧ, ᱠᱷᱚᱵᱚᱨ, ᱠᱟᱛᱷᱟ ᱜᱟᱞᱟᱝ, ᱛᱚᱨᱡᱚᱢᱟ, ᱛᱩᱞᱟᱹᱡᱚᱠᱷᱟ, ᱪᱤᱴᱷᱤ ᱮᱢᱟᱱ ᱮᱢᱟᱱ ᱛᱮ ᱥᱟᱡᱟᱜᱼᱟ᱾ ᱚᱱᱟᱛᱮ ᱥᱟᱸᱜᱮ ᱦᱚᱲ ᱥᱟᱶ ᱥᱟᱹᱜᱟᱹᱭ ᱦᱚᱸ ᱛᱚᱞ ᱦᱩᱭᱩᱜ ᱛᱟᱭᱟ ᱟᱨ ᱚᱞᱚᱜ ᱠᱟᱹᱢᱤ ᱨᱮ ᱩᱫᱽᱜᱟᱹᱣ ᱦᱚᱸ ᱮᱢᱚᱜ ᱦᱩᱭᱩᱜ ᱛᱟᱭᱟ᱾ ᱪᱮᱫᱟᱜ ᱥᱮ ᱩᱪᱷᱟᱹᱱ ᱠᱟᱹᱢᱤ ᱫᱚ ᱞᱮᱛᱟᱲ ᱫᱚᱦᱚᱭ ᱦᱩᱭᱩᱜ ᱛᱟᱭᱟ᱾ ᱚᱱᱟᱛᱮ ᱚᱱᱚᱞᱤᱭᱟᱹ ᱠᱚᱦᱚᱸ ᱛᱷᱤᱨ ᱫᱚ ᱵᱟᱭ ᱛᱟᱦᱮᱸ ᱚᱪᱚ ᱟᱠᱚᱣᱟ᱾ ᱩᱭᱦᱟᱹᱨ ᱨᱮᱭᱟᱜ ᱥᱩᱛᱟᱹᱢ ᱜᱟᱞᱟᱝ ᱟᱠᱟ ᱵᱷᱮᱫ ᱨᱮᱭ ᱫᱚᱦᱚ ᱠᱚᱣᱟ᱾ ᱱᱚᱝᱠᱟ ᱠᱟᱛᱮ ᱜᱮ ᱯᱟᱛᱷᱟᱢ ᱫᱚ ᱱᱟᱣᱟ ᱱᱟᱣᱟ ᱚᱱᱚᱞᱤᱭᱟᱹᱭ ᱛᱮᱭᱟᱨ ᱟᱵᱚᱱ ᱠᱟᱱᱟ᱾ ᱥᱟᱶᱦᱮᱫ ᱥᱤᱨᱡᱚᱱ ᱨᱮ ᱯᱟᱛᱷᱟᱢ ᱫᱚ ᱟᱹᱭᱩᱨᱤᱡ ᱞᱮᱠᱟᱭ ᱠᱟᱹᱢᱤᱭᱟ᱾ ᱥᱟᱶᱦᱮᱫ ᱪᱟᱨᱪᱟᱭ ᱡᱤᱭᱟᱹᱣ ᱫᱚᱦᱚᱭᱟ ᱯᱟᱛᱷᱟᱢ ᱜᱮ᱾ ᱯᱟᱹᱴᱷᱩᱣᱟᱹ ᱛᱮᱭᱟᱨ ᱠᱚ ᱵᱤᱫᱟᱹᱞ ᱦᱚᱸ ᱥᱚᱦᱚᱡ ᱛᱮ ᱯᱟᱹᱴᱷᱩᱣᱟᱹ ᱴᱷᱮᱱ ᱥᱮᱴᱮᱨᱚᱜ ᱞᱟᱹᱜᱤᱫ ᱛᱮ ᱯᱩᱛᱷᱤ ᱠᱚ ᱞᱮᱠᱟ ᱰᱷᱮᱨ ᱫᱚ ᱵᱟᱭ ᱫᱟᱢᱚᱜᱼᱟ᱾ ᱚᱞᱯᱚ ᱫᱟᱢ ᱛᱮ ᱱᱟᱱᱟ ᱦᱩᱱᱟᱹᱨ ᱨᱟᱥᱟ ᱠᱚ ᱧᱟᱢ ᱛᱮ ᱦᱟᱛᱟᱣ ᱞᱟᱹᱜᱤᱫ ᱦᱚᱲ ᱦᱚᱸᱠᱚ ᱞᱟᱦᱟ ᱦᱤᱡᱩᱜᱼᱟ᱾ ᱟᱨ ᱨᱟᱥᱟ ᱢᱤᱫ ᱫᱷᱟᱣ ᱠᱚ ᱪᱮᱯᱮᱡ ᱞᱮᱠᱷᱟᱱ ᱛᱮᱛᱟᱝ ᱫᱚ ᱟᱨᱦᱚᱸᱭ ᱥᱟᱨᱥᱟᱣ ᱛᱟᱠᱚᱣᱟ᱾ ᱚᱱᱟᱛᱮ ᱫᱚᱥᱟᱨ ᱞᱮᱠᱷᱟ ᱛᱤᱥ ᱠᱚ ᱧᱟᱢᱟ, ᱚᱱᱟ ᱠᱚᱭᱚᱜ ᱦᱚᱨ ᱨᱮᱠᱚ ᱛᱟᱦᱮᱱᱟ᱾ ᱯᱟᱹᱴᱷᱩᱣᱟᱹᱣᱟᱜ ᱠᱟᱛᱷᱟ ᱦᱚᱸ ᱞᱩᱛᱩᱨ ᱵᱤᱫ ᱟᱛᱮᱭ ᱟᱸᱡᱚᱢᱟ᱾ ᱪᱤᱴᱷᱤ ᱠᱚᱭ ᱥᱚᱫᱚᱨ ᱛᱟᱠᱚᱣᱟ᱾ ᱱᱚᱝᱠᱟ ᱠᱟᱛᱮ ᱯᱟᱹᱴᱷᱩᱣᱟᱹ ᱪᱤᱴᱷᱤ ᱛᱟᱞᱟᱛᱮ ᱚᱱᱚᱞᱤᱭᱟᱹ ᱥᱟᱶ ᱮ ᱨᱚᱯᱚᱲ ᱚᱪᱚ ᱠᱚᱣᱟ ᱟᱨ ᱚᱱᱚᱞᱤᱭᱟᱹ ᱥᱟᱶ ᱯᱟᱹᱴᱷᱩᱣᱟᱹᱣᱟᱜ ᱥᱟᱹᱜᱟᱹᱭ ᱫᱚᱭ ᱛᱚᱞ ᱩᱨᱤᱡᱟ᱾ ᱥᱟᱶᱦᱮᱫ ᱥᱟᱠᱟᱢ ᱥᱮ ᱯᱟᱛᱷᱟᱢ ᱫᱚ ᱪᱟᱦᱮ ᱟᱯᱱᱟᱨ ᱵᱟᱧᱪᱟᱜ ᱞᱟᱹᱜᱤᱫ ᱦᱩᱭᱩᱜ ᱟᱨ ᱡᱟᱹᱛᱤ ᱛᱚᱨᱟᱣ ᱞᱟᱹᱜᱤᱫ ᱦᱩᱭᱩᱜ, ᱥᱟᱶᱛᱟ ᱰᱟᱹᱦᱤ ᱨᱮ ᱯᱟᱹᱨᱥᱤ ᱥᱟᱶᱦᱮᱫ ᱫᱩᱞᱟᱹᱲ ᱨᱮᱱᱟᱜ ᱤᱛᱟᱹ ᱫᱚ ᱮᱨ ᱛᱮᱜᱮ ᱦᱩᱭᱩᱜ ᱛᱟᱭᱟ᱾ ᱟᱨ ᱚᱱᱟ ᱛᱮᱜᱮ ᱛᱚ ᱯᱟᱹᱨᱥᱤ ᱵᱟᱧᱪᱟᱣ ᱨᱮᱭᱟᱜ ᱟᱸᱫᱳᱲ ᱛᱮᱭᱟᱨ ᱮᱱᱟ᱾ ᱡᱷᱤᱡ ᱛᱮᱦᱚᱸ ᱡᱷᱤᱡ ᱮᱱᱟ ᱥᱚᱝᱵᱤᱫᱷᱟᱱ ᱨᱮᱭᱟᱜ ᱯᱟᱹᱨᱥᱤ ᱵᱟᱠᱷᱳᱞ, ᱵᱚᱞᱚᱭᱮᱱᱟᱭ ᱥᱟᱱᱛᱟᱲᱤ᱾ ᱚᱱᱚᱞᱤᱭᱟᱹ ᱠᱚ ᱚᱞᱚᱜ ᱨᱮ ᱟᱨᱦᱚᱸ ᱩᱫᱽᱜᱟᱹᱣ ᱠᱚ ᱧᱟᱢ ᱠᱮᱫᱟ᱾ ᱥᱟᱶᱦᱮᱫ ᱦᱚᱸ ᱩᱱᱟᱹᱜ ᱜᱮ ᱦᱟᱨᱟ ᱪᱟᱞᱟᱜ ᱠᱟᱱᱟ᱾ ᱱᱚᱣᱟ ᱜᱮᱛᱚ ᱯᱟᱛᱷᱟᱢ ᱨᱮᱱᱟᱜ ᱡᱚᱛᱷᱟᱛ ᱠᱟᱹᱢᱤ᱾ ᱯᱟᱛᱷᱟᱢ ᱠᱚ ᱢᱮᱱᱟᱜ ᱛᱮᱜᱮ ᱥᱟᱶᱦᱮᱫ ᱞᱮᱠᱷᱟ ᱡᱚᱠᱷᱟ ᱨᱮ ᱡᱮᱞᱮᱠᱟ ᱥᱟᱸᱜᱮ ᱪᱟᱞᱟᱜ ᱠᱟᱱᱟ, ᱚᱱᱠᱟ ᱜᱮ ᱥᱟᱶᱦᱮᱫ ᱨᱮᱱᱟᱜ ᱜᱩᱱᱚᱜᱚᱛᱚ ᱢᱟᱹᱱ ᱦᱚᱸ ᱰᱷᱮᱨᱚᱜ ᱠᱟᱱᱟ᱾ ᱯᱟᱛᱷᱟᱢ ᱨᱮᱫᱚ ᱚᱞ ᱠᱚ ᱛᱩᱞᱟᱹ ᱡᱚᱠᱷᱟᱭ ᱨᱮᱭᱟᱜ ᱦᱚᱸ ᱥᱟᱠᱟᱢ ᱛᱟᱦᱮᱱᱟ᱾ ᱩᱪᱷᱟᱹᱱᱚᱜ ᱠᱟᱱ ᱚᱞ ᱠᱚ ᱨᱮᱭᱟᱜ ᱵᱩᱜᱤ ᱵᱟᱹᱲᱤᱡ ᱛᱩᱞᱟᱹ ᱡᱚᱠᱷᱟ ᱦᱩᱭᱩᱜ ᱛᱮ ᱨᱤᱞ ᱠᱤᱪᱤᱞ ᱠᱟᱛᱮ ᱛᱟᱭᱚᱢ ᱫᱚ ᱟᱨᱦᱚᱸ ᱵᱷᱟᱜᱮ ᱚᱞ ᱠᱚ ᱯᱟᱹᱴᱷᱩᱣᱟᱹ ᱴᱷᱮᱱ ᱥᱮᱴᱮᱨᱚᱜᱼᱟ᱾ ᱚᱱᱚᱞᱤᱭᱟᱹᱣᱟᱜ ᱚᱞ ᱫᱚ ᱵᱷᱟᱜᱮ ᱠᱷᱚᱱ ᱵᱷᱟᱜᱮ ᱥᱮᱡ ᱜᱮ ᱞᱟᱦᱟ ᱪᱟᱞᱟᱜᱼᱟ᱾ ᱢᱤᱫᱴᱮᱱ ᱯᱟᱹᱴᱷᱩᱣᱟᱹ ᱴᱷᱮᱱ ᱢᱟᱪᱮᱫᱟᱜ ᱚᱠᱟ ᱠᱟᱹᱢᱤ ᱠᱟᱱᱟ, ᱥᱟᱶᱦᱮᱫ ᱨᱮ ᱯᱟᱛᱷᱟᱢᱟᱜ ᱠᱟᱹᱢᱤ ᱦᱚᱸ ᱚᱱᱠᱟ ᱜᱮ᱾ ᱱᱚᱝᱠᱟ ᱠᱟᱛᱮ ᱯᱟᱛᱷᱟᱢ ᱫᱚ ᱞᱮᱛᱟᱲ ᱜᱮ ᱠᱟᱹᱢᱤᱭ ᱟᱛᱨᱮ ᱟᱠᱟᱫᱟ᱾ ᱱᱤᱛᱚᱜ ᱫᱚ ᱫᱮᱞᱟ ᱵᱚᱱ ᱧᱮᱞ ᱞᱮᱜᱮ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱯᱟᱛᱷᱟᱢ ᱠᱚ ᱨᱮᱱᱟᱜ ᱮᱱᱮᱢ ᱛᱤᱱᱟᱹᱜ᱾ ᱥᱟᱶᱦᱮᱫ ᱨᱮᱭᱟᱜ ᱱᱟᱜᱟᱢ ᱨᱮ ᱯᱳᱭᱞᱳ ᱩᱛᱟᱹᱨᱟᱜ ᱯᱟᱛᱷᱟᱢ ᱫᱚ ᱦᱚᱲ ᱦᱚᱯᱚᱱ ᱨᱮᱱ ᱯᱮᱲᱟ᱾ ᱯᱤ.ᱳ. ᱵᱳᱰᱤᱝ ᱟᱜ ᱠᱩᱨᱩᱢᱩᱴᱩ ᱛᱮ ᱨᱮᱵᱷᱟᱨᱮᱱᱰ ᱮᱞ.ᱳ. ᱥᱠᱨᱮᱯᱥᱴᱨᱩᱨ ᱟᱜ ᱥᱟᱯᱲᱟᱣ ᱛᱮ ᱵᱮᱱᱟᱜᱟᱲᱤᱭᱟᱹ ᱢᱤᱥᱚᱱ ᱠᱷᱚᱱ ᱩᱪᱷᱟᱹᱱ ᱞᱮᱱᱟ 1890 ᱥᱟᱞ ᱨᱮ᱾ ᱤᱱᱟᱹ ᱚᱠᱛᱚ ᱜᱮ ᱮᱱᱰᱨᱩ ᱠᱮᱢᱯᱵᱮᱞ ᱥᱟᱦᱮᱵᱟᱜ ᱥᱟᱯᱲᱟᱣ ᱛᱮ ᱰᱷᱟᱹᱨᱣᱟᱹᱜ ᱯᱟᱛᱷᱟᱢ ᱦᱚᱸ ᱩᱪᱷᱟᱹᱱᱚᱜ ᱮᱦᱚᱵ ᱮᱱᱟ᱾ ᱚᱱᱟ ᱛᱟᱭᱚᱢ 1919 ᱥᱟᱞ ᱨᱮ ᱦᱚᱲ ᱦᱚᱯᱚᱱ ᱨᱮᱱ ᱯᱮᱲᱟ ᱵᱚᱱᱫᱚᱭᱮᱱ ᱠᱷᱟᱱ 1922 ᱥᱟᱞ ᱠᱷᱚᱱ ᱯᱮᱲᱟ ᱦᱚᱲ ᱯᱟᱛᱷᱟᱢ ᱩᱪᱷᱟᱹᱱᱚᱜ ᱮᱦᱚᱵ ᱮᱱᱟ᱾ ᱱᱚᱣᱟ ᱠᱚ ᱯᱟᱛᱷᱟᱢ ᱛᱟᱞᱟ ᱛᱮᱜᱮ ᱚᱱᱚᱞᱤᱭᱟᱹ ᱵᱟᱹᱨᱤᱭᱟᱹᱲ ᱥᱚᱨᱮᱱ, ᱥᱤᱢᱚᱱ ᱵᱟᱥᱠᱮ, ᱥᱮᱢᱩᱭᱮᱞ ᱠᱤᱥᱠᱩ, ᱡᱳᱥᱮᱯᱷ ᱦᱟᱸᱥᱫᱟ ᱮᱢᱟᱱ ᱠᱚ ᱨᱟᱠᱟᱵ ᱦᱮᱡ ᱟᱠᱟᱱᱟ᱾ ᱚᱱᱟ ᱛᱟᱭᱚᱢ 1945 ᱥᱟᱞ ᱦᱟᱹᱵᱤᱡ ᱫᱚ ᱡᱟᱦᱟᱱ ᱯᱟᱛᱷᱟᱢ ᱠᱚᱫᱚ ᱵᱟᱝ ᱩᱪᱷᱟᱹᱱ ᱟᱠᱟᱱ ᱛᱟᱦᱮᱸᱫ᱾ 1946 ᱥᱟᱞ ᱨᱮ ᱩᱪᱷᱟᱹᱱ ᱮᱱᱟ ᱢᱟᱨᱥᱟᱞ ᱟᱨ ᱵᱷᱟᱨᱚᱛ ᱯᱷᱩᱨᱜᱟᱹᱞ ᱛᱟᱭᱚᱢ 1946 ᱥᱟᱞ ᱨᱮ ᱦᱟᱯᱛᱟᱠᱤᱭᱟᱹ ᱠᱷᱚᱵᱚᱨ ᱠᱟᱜᱚᱡᱽ ᱞᱮᱠᱟᱛᱮ ᱦᱚᱲ ᱥᱚᱢᱵᱟᱫ᱾ ᱥᱟᱥᱟᱯᱲᱟᱣᱤᱡ ᱫᱚ ᱰᱚᱠᱴᱚᱨ ᱰᱚᱢᱚᱱ ᱥᱟᱦᱩ ᱥᱚᱢᱤᱨ᱾ ᱛᱟᱭᱚᱢ ᱫᱚ ᱥᱟᱦᱤᱛᱛᱚ ᱯᱚᱛᱨᱤᱠᱟ ᱞᱮᱠᱟᱛᱮ ᱩᱪᱷᱟᱹᱱᱚᱜ ᱠᱟᱱ ᱛᱟᱦᱮᱸᱫ᱾ ᱦᱚᱲ ᱥᱚᱢᱵᱟᱫ ᱯᱟᱛᱷᱟᱢ ᱜᱮ ᱧᱩᱢᱟᱱ ᱚᱱᱚᱞᱤᱭᱟᱹ ᱫᱚᱭ ᱪᱟᱞ ᱚᱴᱚᱣᱟᱫ ᱵᱚᱱᱟ, ᱡᱮᱞᱮᱠᱟ ᱱᱟᱨᱟᱭᱚᱱ ᱥᱚᱨᱮᱱ ᱛᱚᱲᱮ ᱥᱩᱛᱟᱹᱢ, ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ, ᱴᱷᱟᱠᱩᱨ ᱯᱨᱚᱥᱟᱫᱽ ᱢᱩᱨᱢᱩ, ᱵᱟᱵᱩᱞᱟᱞ ᱢᱩᱨᱢᱩ ᱟᱹᱫᱤᱵᱟᱹᱥᱤ, ᱴᱤ.ᱠᱮ. ᱨᱟᱯᱟᱡᱽ, ᱜᱳᱢᱚᱥᱛᱟ ᱯᱨᱚᱥᱟᱫᱽ ᱥᱚᱨᱮᱱ, ᱢᱚᱦᱟᱫᱮᱵ ᱦᱟᱸᱥᱫᱟ, ᱡᱟᱜᱚᱨᱚᱱ ᱥᱚᱨᱮᱱ, ᱪᱚᱱᱫᱨᱚᱱᱟᱛᱷ ᱢᱩᱨᱢᱩ, ᱦᱚᱨᱚᱯᱨᱚᱥᱟᱫᱽ ᱢᱩᱨᱢᱩ, ᱵᱟᱞᱠᱤᱥᱳᱨ ᱵᱟᱥᱠᱮ, ᱪᱩᱱᱰᱟᱹ ᱥᱚᱨᱮᱱ ᱥᱤᱯᱟᱹᱦᱤ ᱮᱢᱟᱱ ᱮᱢᱟᱱ᱾ ᱦᱚᱲ ᱥᱚᱢᱵᱟᱫ ᱯᱟᱛᱷᱟᱢ ᱜᱮ ᱥᱟᱱᱛᱟᱲᱤ ᱥᱟᱶᱦᱮᱫ ᱨᱮ ᱟᱸᱫᱳᱲ ᱮ ᱥᱮᱴᱮᱨ ᱟᱠᱟᱫᱟ᱾ ᱥᱟᱶᱦᱮᱫ ᱪᱮᱛᱟᱱ ᱫᱤᱥᱚᱢ ᱦᱚᱲᱟᱜ ᱫᱩᱞᱟᱹᱲ ᱮ ᱥᱟᱨᱥᱟᱣ ᱟᱠᱟᱫᱟ᱾ ᱚᱱᱟ ᱛᱮᱜᱮ 50 ᱫᱚᱥᱚᱠ ᱨᱮᱫᱚ ᱟᱨᱦᱚᱸ ᱱᱟᱣᱟ ᱛᱟᱲᱟᱢ ᱮᱦᱚᱵ ᱮᱱᱟ᱾ 50 ᱫᱚᱥᱚᱠ ᱨᱮᱭᱟᱜ ᱯᱟᱛᱷᱟᱢ ᱠᱚᱫᱚ ᱦᱩᱭᱩᱜ ᱠᱟᱱᱟ ᱱᱟᱛᱷᱟᱱᱤᱭᱮᱞ ᱢᱩᱨᱢᱩᱣᱟᱜ ᱥᱟᱯᱲᱟᱣ ᱛᱮ ᱡᱩᱜᱽ ᱟᱨᱥᱟᱞ, ᱫᱷᱤᱨᱮᱱᱫᱨᱚᱱᱟᱛᱷ ᱵᱟᱥᱠᱮᱭᱟᱜ ᱥᱟᱯᱲᱟᱣ ᱛᱮ ᱯᱚᱪᱷᱤᱢ ᱵᱟᱝᱞᱟ, ᱯᱨᱚᱯᱷᱮᱥᱟᱨ ᱫᱤᱜᱚᱢᱵᱚᱨ ᱦᱟᱸᱥᱫᱟᱣᱟᱜ ᱥᱟᱯᱲᱟᱣ ᱛᱮ ᱟᱦᱞᱟ, ᱵᱷᱚᱵᱚᱛᱳᱥ ᱥᱚᱨᱮᱱᱟᱜ ᱠᱩᱨᱩᱢᱩᱴᱩ ᱛᱮ ᱟᱨ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱥᱟᱯᱲᱟᱣ ᱛᱮ ᱠᱷᱮᱨᱣᱟᱞ ᱟᱲᱟᱝ, ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱥᱟᱯᱲᱟᱣ ᱛᱮ ᱢᱩᱞᱩᱜ᱾ ᱱᱚᱣᱟ ᱠᱚ ᱡᱚᱛᱚ ᱯᱟᱛᱷᱟᱢ ᱜᱮ ᱥᱟᱶᱦᱮᱫ ᱵᱟᱠᱷᱨᱟ ᱛᱮ ᱛᱟᱦᱮᱸ ᱠᱟᱱᱟ᱾ 60 ᱫᱚᱥᱚᱠ ᱨᱮᱦᱚᱸ ᱟᱨᱦᱚᱸ ᱱᱟᱣᱟ ᱱᱟᱣᱟ ᱯᱟᱛᱷᱟᱢ ᱩᱪᱷᱟᱹᱱᱚᱜ ᱮᱦᱚᱵ ᱮᱱᱟ, ᱡᱮᱞᱮᱠᱟ ᱥᱟᱶᱛᱟᱞ ᱯᱚᱨᱜᱚᱱᱟ ᱠᱷᱚᱱ ᱟᱲᱟᱝ, ᱯᱚᱪᱷᱤᱢ ᱵᱟᱝᱞᱟ ᱢᱮᱫᱽᱱᱤᱯᱩᱨ ᱠᱷᱚᱱ ᱦᱟᱹᱨᱭᱟᱹᱲ ᱥᱟᱠᱟᱢ, ᱩᱲᱤᱥᱥᱟ ᱠᱷᱚᱱ ᱥᱟᱜᱮᱱ ᱥᱟᱠᱟᱢ, ᱠᱳᱞᱠᱟᱛᱟ ᱠᱷᱚᱱ ᱥᱟᱨ ᱥᱟᱫᱽᱞᱮ ᱟᱨ ᱮᱵᱷᱮᱱ, ᱮᱥᱮᱠᱟ ᱯᱚᱪᱷᱤᱢ ᱵᱟᱝᱞᱟ ᱯᱟᱦᱴᱟ ᱠᱷᱚᱱ ᱡᱩᱜᱽ ᱡᱟᱨᱯᱟ, ᱦᱩᱜᱽᱞᱤ ᱨᱟᱫᱷᱟᱱᱚᱜᱚᱨ ᱨᱟᱢᱢᱳᱦᱚᱱ ᱠᱚᱞᱮᱡᱽ ᱠᱷᱚᱱ ᱥᱟᱨ ᱥᱟᱹᱜᱩᱱ ᱮᱢᱟᱱ᱾ ᱠᱚᱞᱮᱡᱽ ᱯᱟᱹᱴᱷᱩᱣᱟᱹ ᱦᱚᱸ ᱥᱟᱶᱦᱮᱫ ᱥᱟᱠᱟᱢ ᱠᱚ ᱩᱪᱷᱟᱹᱱ ᱮᱫᱟ᱾ ᱚᱱᱟ ᱠᱷᱚᱱ ᱜᱮ ᱵᱟᱰᱟᱭ ᱧᱟᱢᱚᱜ ᱠᱟᱱᱟ ᱡᱮ ᱯᱟᱛᱷᱟᱢ ᱠᱚᱫᱚ ᱫᱤᱥᱚᱢ ᱦᱚᱲ ᱛᱟᱞᱟᱨᱮ ᱪᱮᱛᱟᱣᱱᱟᱭ ᱥᱮᱴᱮᱨ ᱟᱠᱟᱫᱟ᱾ ᱱᱚᱝᱠᱟ ᱜᱮ 70 ᱫᱚᱥᱚᱠ ᱨᱮᱦᱚᱸ ᱟᱭᱢᱟ ᱯᱟᱛᱷᱟᱢ ᱩᱪᱷᱟᱹᱱᱚᱜ ᱮᱦᱚᱵ ᱮᱱᱟ, ᱡᱮᱞᱮᱠᱟ ᱫᱟᱹᱠᱷᱤᱱ ᱢᱩᱨᱢᱩᱣᱟᱜ ᱫᱮᱵᱚᱱ ᱛᱤᱜᱩᱱ, ᱥᱟᱨᱚᱫᱟ ᱯᱨᱚᱥᱟᱫᱽ ᱠᱤᱥᱠᱩᱣᱟᱜ ᱥᱩᱥᱟᱹᱨ ᱰᱟᱦᱟᱨ, ᱢᱚᱦᱟᱫᱮᱵ ᱦᱟᱸᱥᱫᱟᱜ ᱛᱮᱛᱨᱮ, ᱵᱟᱞᱮᱥᱣᱚᱨ ᱥᱚᱨᱮᱱᱟᱜ ᱡᱤᱨᱤᱦᱤᱨᱤ, ᱚᱱᱟ ᱪᱷᱟᱰᱟ ᱟᱨᱦᱚᱸ ᱡᱩᱜᱽ ᱥᱤᱨᱤᱡᱚᱞ, ᱡᱷᱟᱨᱱᱟ, ᱥᱚᱢᱟᱡᱽᱵᱟᱱᱤ, ᱟᱜ ᱭᱩᱨᱤᱡ, ᱦᱟᱸᱥ ᱦᱟᱸᱥᱤᱞ, ᱵᱷᱚᱸᱡᱽ ᱫᱤᱭᱟᱹᱲᱟ, ᱞᱟᱝ ᱛᱤᱛᱤ, ᱠᱷᱮᱨᱣᱟᱞ ᱡᱟᱨᱯᱟ, ᱥᱟᱠᱣᱟ, ᱛᱟᱯᱟᱱᱫᱟ, ᱡᱟᱱᱴᱟ, ᱩᱢᱩᱞ, ᱪᱤᱨᱜᱟᱹᱞ, ᱦᱤᱦᱤᱲᱤ ᱯᱤᱯᱤᱲᱤ, ᱵᱤᱨ ᱥᱮᱸᱜᱮᱞ, ᱴᱩᱣᱟᱹᱨ, ᱟᱵᱚᱣᱟᱜ ᱠᱩᱨᱩᱢᱩᱴᱩ, ᱮᱢᱟᱱ ᱮᱢᱟᱱ᱾ 80 ᱫᱚᱥᱚᱠ ᱨᱮᱫᱚ ᱟᱨᱦᱚᱸ ᱰᱷᱮᱨ ᱯᱚᱛᱨᱤᱠᱟ ᱟᱵᱚ ᱥᱟᱢᱟᱝ ᱨᱮ ᱦᱮᱡ ᱮᱱᱟ, ᱡᱮᱞᱮᱠᱟ ᱞᱟᱹᱣᱲᱤᱭᱟᱹ, ᱢᱚᱞᱚ ᱤᱯᱤᱞ, ᱡᱟᱝ ᱛᱤᱨᱭᱳ, ᱡᱩᱜᱽ ᱠᱷᱚᱱ ᱡᱩᱜᱽ, ᱜᱚᱰᱮᱛ, ᱯᱩᱸᱰ ᱜᱚᱰᱟ, ᱯᱚᱴᱚᱢᱠᱤᱭᱟᱹ, ᱪᱟᱹᱭ ᱪᱟᱢᱯᱟ, ᱥᱤᱞᱤ, ᱨᱟᱹᱭᱞᱟᱹ ᱜᱤᱫᱤ, ᱟᱨᱛᱟᱜᱚᱢ, ᱯᱤᱭᱳ, ᱮᱠᱤᱱ, ᱵᱷᱚᱸᱡᱽ ᱛᱟᱨᱟᱥ, ᱡᱤᱣᱤ, ᱦᱩᱫᱤᱥ, ᱥᱤᱸᱜᱟᱹᱨ ᱥᱟᱠᱣᱟ, ᱥᱟᱶᱛᱟ ᱥᱚᱸᱫᱷᱟᱭᱱᱤ, ᱨᱚᱯᱷᱟ, ᱥᱟᱬᱮᱥ ᱛᱟᱨᱟᱥ, ᱠᱩᱦᱩ, ᱵᱷᱚᱸᱡᱽ ᱯᱚᱨᱟᱭᱱᱤ, ᱥᱟᱜᱮᱱ ᱥᱟᱶᱛᱟ, ᱢᱤᱫᱚᱜ ᱟᱲᱟᱝ, ᱦᱚᱲ ᱥᱚᱢᱟᱡᱽ, ᱜᱤᱨᱩ, ᱥᱟᱨᱡᱚᱢ ᱢᱚᱦᱚᱞ, ᱨᱤᱢᱤᱞ, ᱡᱩᱜᱽ ᱟᱲᱟᱝ, ᱨᱟᱭᱵᱟᱨ, ᱠᱷᱮᱨᱣᱟᱞ ᱰᱟᱦᱟᱨ, ᱥᱚᱢᱟᱡᱽ ᱥᱩᱥᱟᱹᱨ, ᱯᱷᱟᱹᱜᱩᱱ ᱠᱚᱭᱮᱞ, ᱠᱤᱭᱟᱹ ᱥᱤᱸᱫᱩᱨ, ᱞᱤᱴᱟᱹ, ᱮᱵᱷᱮᱱ ᱟᱲᱟᱝ, ᱵᱤᱸᱫᱤ ᱥᱩᱛᱟᱹᱢ, ᱛᱚᱣᱟ ᱫᱟᱨᱮ, ᱥᱟᱨ ᱥᱟᱹᱜᱩᱱ, ᱥᱟᱶᱛᱟ ᱟᱹᱨᱥᱤ, ᱞᱟᱦᱟᱱᱛᱤ, ᱮᱢᱟᱱ ᱮᱢᱟᱱ᱾ 90 ᱫᱚᱥᱚᱠ ᱨᱮᱦᱚᱸ ᱧᱮᱞᱚᱜ ᱠᱟᱱᱟ, 40 ᱜᱟᱱ ᱱᱟᱣᱟ ᱯᱟᱛᱷᱟᱢ ᱩᱪᱷᱟᱹᱱ ᱮᱦᱚᱵ ᱮᱱᱟ᱾ ᱱᱚᱝᱠᱟ ᱠᱟᱛᱮ ᱜᱮ ᱯᱟᱛᱷᱟᱢ ᱠᱚᱫᱚ ᱥᱟᱶᱦᱮᱫ ᱥᱤᱨᱡᱚᱱ ᱨᱮ ᱟᱸᱫᱳᱲᱮ ᱥᱮᱴᱮᱨ ᱟᱠᱟᱫᱟ᱾ ᱥᱟᱸᱜᱮ ᱚᱱᱚᱞᱤᱭᱟᱹᱭ ᱪᱟᱞ ᱟᱠᱟᱫ ᱵᱚᱱᱟ ᱟᱨ ᱩᱱᱠᱩ ᱚᱱᱚᱞᱤᱭᱟᱹᱣᱟᱜ ᱠᱚᱞᱚᱢ ᱛᱮᱜᱮ ᱥᱟᱶᱦᱮᱫ ᱵᱟᱜᱟᱱ ᱫᱚ ᱱᱟᱯᱟᱭ ᱥᱟᱡᱽᱛᱮ ᱥᱟᱡᱟᱣ ᱨᱟᱠᱟᱵ ᱟᱠᱟᱱᱟ᱾ ᱢᱮᱱᱠᱷᱟᱱ ᱯᱟᱛᱷᱟᱢ ᱩᱪᱷᱟᱹᱱ ᱠᱟᱹᱢᱤ ᱨᱮ ᱡᱟᱦᱟᱸᱭ ᱡᱚᱯᱲᱟᱣ ᱠᱚ ᱛᱟᱦᱮᱸ ᱟᱠᱟᱱᱟ, ᱩᱱᱠᱩᱣᱟᱜ ᱠᱟᱛᱷᱟ ᱫᱚ ᱩᱱᱟᱹᱜ ᱵᱟᱵᱚᱱ ᱩᱭᱦᱟᱹᱨ ᱠᱟᱫᱟ᱾ ᱟᱯᱱᱟᱨ ᱮᱨᱟ ᱩᱨᱩ, ᱚᱲᱟᱜ ᱫᱩᱣᱟᱹᱨ ᱫᱮᱭᱟ ᱠᱟᱛᱮ ᱦᱟᱴ ᱴᱟᱺᱰᱤ, ᱯᱟᱛᱟ ᱴᱟᱺᱰᱤ ᱯᱟᱛᱷᱟᱢ ᱦᱚᱵᱚᱨ ᱠᱟᱛᱮ ᱠᱚ ᱟᱥᱮᱱ ᱟᱠᱟᱫᱟ᱾ ᱱᱚᱣᱟ ᱮᱱᱮᱢ ᱫᱚ ᱪᱤᱠᱟᱹᱛᱮ ᱦᱤᱲᱤᱧᱚᱜᱼᱟ? ᱱᱤᱛᱚᱜ ᱫᱚ ᱟᱵᱚ ᱯᱟᱹᱴᱷᱩᱣᱟᱹ ᱠᱚᱜᱮ ᱞᱟᱦᱟᱜ ᱦᱩᱭᱩᱜ ᱛᱟᱵᱚᱱᱟ ᱟᱛᱟᱝ ᱫᱟᱨᱟᱢ ᱞᱟᱹᱜᱤᱫ᱾ ᱡᱟᱦᱟᱸ ᱯᱟᱛᱷᱟᱢ ᱫᱚ ᱟᱵᱚᱣᱟᱜ ᱢᱟᱹᱱ ᱢᱟᱹᱦᱤᱢᱟᱱ ᱮ ᱥᱮᱯᱮᱧ ᱟᱠᱟᱫᱟ, ᱫᱤᱥᱚᱢ ᱛᱟᱞᱟᱨᱮ ᱜᱚᱨᱚᱵᱽ ᱡᱚᱝ ᱞᱮᱠᱟᱱ ᱴᱷᱟᱶ ᱮ ᱮᱢ ᱟᱠᱟᱫ ᱵᱚᱱᱟ, ᱚᱱᱟ ᱡᱤᱭᱟᱹᱲ ᱫᱚᱦᱚᱭ ᱨᱮᱭᱟᱜ ᱟᱸᱜᱤᱵᱷᱟᱨ ᱫᱚ ᱟᱢᱟᱜ, ᱤᱧᱟᱹᱜ, ᱟᱵᱚ ᱥᱟᱱᱟᱢ ᱠᱚᱣᱟᱜ ᱜᱮ᱾ ᱥᱟᱶᱦᱮᱫ ᱪᱟᱨᱪᱟ ᱩᱛᱱᱟᱹᱣ ᱨᱮ ᱯᱟᱛᱷᱟᱢ ᱠᱚᱨᱮᱱᱟᱜ ᱮᱱᱮᱢ᱾ ᱱᱤᱭᱟᱹ ᱵᱟᱵᱚᱛ ᱛᱮ ᱛᱷᱩᱛᱤ ᱯᱮ ᱟᱸᱡᱚᱢ ᱠᱮᱫᱟ᱾ ᱛᱷᱩᱛᱤ ᱠᱮᱫᱟᱭ ᱚᱱᱚᱞ ᱦᱮᱢᱵᱨᱚᱢ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱸᱡᱚᱢᱟᱯᱮ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧᱟᱭ ᱨᱚᱵᱤᱱᱫᱨᱚᱱᱟᱛᱷ ᱦᱟᱸᱥᱫᱟ ᱟᱨ ᱥᱮᱨᱮᱧᱟ ᱞᱚᱠᱠᱷᱚᱱ ᱴᱩᱰᱩ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱚᱲᱟᱜ ᱨᱮᱱ ᱟᱹᱥᱩᱞ ᱡᱤᱭᱟᱹᱞᱤ ᱵᱟᱵᱚᱫ ᱛᱮ ᱛᱷᱩᱛᱤ, ᱛᱷᱩᱛᱤᱭᱟᱭ ᱢᱟᱫᱷᱚᱵ ᱪᱚᱱᱫᱨᱚ ᱦᱟᱸᱥᱫᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾